ᱦᱮᱞᱳ ᱯᱷᱨᱮᱱᱰ, ᱤᱧ ᱚᱥᱳᱠ, ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱪᱮᱱᱮᱞ ᱛᱮ᱾ ᱛᱚ ᱯᱷᱨᱮᱱᱰ, ᱩᱱᱟᱹᱜ ᱫᱤᱱ ᱦᱩᱭᱱᱟ ᱵᱷᱤᱰᱤᱭᱳ ᱵᱟᱹᱧ ᱟᱯᱞᱳᱰ ᱫᱟᱲᱮᱭᱟᱫᱟ, ᱵᱟᱯᱞᱟ ᱵᱤᱦᱟ ᱠᱚ ᱛᱟᱦᱮᱸ ᱠᱟᱱᱟ, ᱚᱱᱟ ᱤᱭᱠᱟᱹᱛᱮ᱾ ᱛᱚ ᱱᱤᱛᱚᱝ ᱟᱯᱮ ᱴᱷᱮᱱ ᱢᱤᱫ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱡᱟᱦᱟᱸ ᱠᱤ ᱟᱯᱮ ᱱᱚᱣᱟ ᱵᱷᱤᱰᱤᱭᱳ ᱨᱮᱯᱮ ᱵᱟᱰᱟᱭ ᱫᱟᱲᱮᱭᱟᱜᱼᱟ, ᱡᱟᱦᱟᱸ ᱯᱷᱤᱞᱢ ᱯᱳᱥᱴᱟᱨ ᱠᱚ ᱵᱮᱱᱟᱜᱼᱟ, ᱚᱱᱟ ᱯᱳᱥᱴᱟᱨ ᱟᱯᱮ ᱪᱮᱫ ᱞᱮᱠᱟ ᱨᱮᱯᱮ ᱵᱮᱱᱟᱣ ᱠᱮᱭᱟ ᱱᱤᱡᱮᱨᱟᱜ ᱯᱷᱳᱴᱳ᱾ ᱛᱚ ᱱᱤᱡᱮᱨᱟᱜ ᱯᱷᱳᱴᱳ ᱜᱮ ᱟᱯᱮ ᱯᱷᱤᱞᱢ ᱯᱳᱥᱴᱟᱨ ᱞᱮᱠᱟ ᱯᱮ ᱵᱮᱱᱟᱣ ᱠᱮᱭᱟ ᱟᱨ ᱥᱳᱥᱟᱞ ᱢᱤᱰᱤᱭᱟ ᱠᱚᱨᱮ ᱟᱯᱮ ᱯᱮ ᱟᱯᱞᱳᱰ ᱠᱮᱭᱟ ᱚᱱᱟ᱾ ᱛᱚ ᱫᱮᱞᱟ ᱵᱚ, ᱚᱱᱟ ᱜᱮ ᱤᱧ ᱟᱯᱮᱧ ᱞᱟᱹᱭ ᱟᱯᱮᱭᱟ ᱡᱮ ᱱᱚᱣᱟ ᱵᱷᱤᱰᱤᱭᱳ ᱨᱮ ᱟᱯᱮ ᱯᱷᱤᱞᱢ ᱯᱳᱥᱴᱟᱨ ᱪᱮᱫ ᱞᱮᱠᱟ ᱨᱮᱯᱮ ᱵᱮᱱᱟᱣ ᱠᱮᱭᱟ᱾ ᱛᱚ ᱯᱷᱤᱞᱢ ᱯᱳᱥᱴᱟᱨ ᱵᱮᱱᱟᱣ ᱞᱮᱠᱷᱟᱱ ᱟᱯᱮ ᱯᱮ ᱢᱮᱱᱟ ᱞᱮᱯᱴᱚᱯ ᱠᱚ ᱫᱚᱨᱠᱟᱨᱚᱜᱼᱟ, ᱛᱚ ᱪᱮᱫ ᱞᱮᱠᱟᱨᱮ ᱟᱯᱮ ᱵᱮᱱᱟᱣ ᱠᱮᱭᱟ ᱯᱮ? ᱛᱚ ᱯᱷᱨᱮᱱᱰ, ᱞᱮᱯᱴᱚᱯ ᱠᱚᱫᱚ ᱫᱚᱨᱠᱟᱨ ᱵᱟᱝᱟ, ᱟᱯᱮ ᱢᱳᱵᱟᱭᱤᱞ ᱨᱮᱜᱮ ᱯᱮ ᱵᱮᱱᱟᱣ ᱠᱮᱭᱟ᱾ ᱟᱯᱮ ᱢᱳᱵᱟᱭᱤᱞ ᱡᱩᱫᱤ ᱢᱮᱱᱟᱜᱼᱟ, ᱮᱱᱠᱷᱟᱱ ᱟᱯᱮ ᱟᱹᱰᱤ ᱟᱨᱟᱢ ᱥᱮ ᱯᱮ ᱵᱮᱱᱟᱣ ᱠᱮᱭᱟ᱾ ᱛᱚ ᱫᱮᱞᱟ ᱵᱚ ᱢᱟᱲᱟᱝ ᱥᱮᱫ ᱧᱮᱞ ᱢᱟᱲᱟᱝ ᱨᱮ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱵᱮᱞ ᱟᱭᱠᱚᱱ ᱦᱤᱡᱩᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱛᱚ ᱡᱟᱦᱟᱸ ᱛᱤᱱ ᱨᱮ ᱵᱷᱤᱰᱤᱭᱳ ᱤᱧ ᱟᱯᱞᱳᱰᱟ, ᱟᱯᱮ ᱴᱷᱮᱱ ᱥᱮᱴᱮᱨᱚᱜᱼᱟ ᱱᱳᱴᱤᱯᱷᱤᱠᱮᱥᱚᱱ ᱤᱫᱤ ᱠᱟᱛᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱟᱯᱮ ᱥᱮᱱᱚᱜ ᱟᱯᱮ ᱯᱤᱠᱥᱚᱴ, ᱚᱱᱟ ᱟᱯᱮ ᱤᱱᱥᱴᱚᱞ ᱟᱯᱮ᱾ ᱤᱱᱥᱴᱚᱞ ᱠᱟᱛᱮ ᱟᱯᱮ ᱳᱯᱮᱱ ᱟᱯᱮ, ᱳᱯᱮᱱ ᱠᱟᱛᱮ ᱱᱚᱝᱠᱟ ᱤᱱᱴᱟᱨᱯᱷᱮᱥ ᱟᱯᱮ ᱧᱟᱢ ᱟᱯᱮᱭᱟ᱾ ᱛᱚ ᱟᱯᱮ ᱡᱟᱦᱟᱸ ᱯᱷᱤᱞᱢ ᱯᱳᱥᱴᱟᱨ ᱞᱮᱠᱟ ᱟᱯᱮᱭᱟᱜ ᱯᱷᱳᱴᱳ ᱯᱮ ᱵᱮᱱᱟᱣᱟ, ᱛᱚ ᱟᱯᱮ ᱱᱚᱣᱟ ᱮᱯ ᱤᱫᱤ ᱠᱟᱛᱮ ᱜᱮᱯᱮ ᱵᱮᱱᱟᱣ ᱠᱮᱭᱟ᱾ ᱛᱚ ᱱᱚᱣᱟ ᱮᱯ ᱤᱫᱤ ᱠᱟᱛᱮ ᱟᱯᱮ ᱪᱮᱫ ᱞᱮᱠᱟ ᱨᱮᱯᱮ ᱵᱮᱱᱟᱣᱟ, ᱚᱱᱟ ᱤᱫᱤ ᱠᱟᱛᱮ ᱜᱮ ᱤᱧ ᱟᱯᱮᱧ ᱞᱟᱹᱭ ᱟᱠᱟᱫ ᱯᱮᱭᱟ᱾ ᱛᱚ ᱟᱯᱮᱭᱟᱜ ᱯᱷᱳᱴᱳ ᱠᱚ ᱟᱯᱮ ᱯᱷᱤᱞᱢ ᱯᱳᱥᱴᱟᱨ ᱞᱮᱠᱟ ᱯᱮ ᱵᱮᱱᱟᱣ ᱠᱮᱭᱟ ᱢᱮᱱᱛᱮ᱾ ᱛᱚ ᱫᱮᱞᱟ ᱵᱚ, ᱟᱯᱮ ᱵᱮᱠᱜᱨᱟᱣᱩᱱᱰ ᱟᱯᱮ ᱥᱤᱞᱮᱠᱴ ᱯᱮ᱾ ᱛᱚ ᱚᱠᱟ ᱵᱮᱠᱜᱨᱟᱣᱩᱱᱰ ᱨᱮ ᱟᱯᱮ ᱯᱮ ᱵᱮᱱᱟᱣᱟ, ᱚᱸᱰᱮ ᱥᱤᱞᱮᱠᱴ ᱟᱹᱧ, ᱯᱩᱭᱞᱩ ᱵᱮᱠᱜᱨᱟᱣᱩᱱᱰ ᱨᱮ ᱛᱟᱦᱮᱱᱟ᱾ ᱮᱸᱰᱮ ᱠᱷᱚᱱ ᱛᱮ ᱱᱚᱰᱮ ᱯᱷᱳᱴᱳ ᱟᱯᱮ ᱮᱰ ᱦᱩᱭᱩᱜᱼᱟ, ᱡᱮ ᱚᱠᱟ ᱯᱷᱳᱴᱳ ᱟᱯᱮ ᱯᱮ ᱞᱟᱜᱟᱣᱟ᱾ ᱛᱚ ᱯᱷᱳᱴᱳ ᱮᱰ ᱞᱟᱹᱜᱤᱫ ᱠᱷᱟᱱ ᱮᱰ ᱯᱷᱳᱴᱳ ᱚᱞ ᱟᱠᱟᱱᱟ, ᱚᱱᱟ ᱨᱮᱯᱮ ᱠᱞᱤᱠᱟ ᱞᱟᱛᱟᱨ ᱨᱮ᱾ ᱮᱸᱰᱮ ᱠᱷᱚᱱ ᱛᱮ ᱱᱚᱰᱮ ᱟᱯᱮ ᱯᱷᱳᱴᱳ ᱯᱮ ᱥᱤᱞᱮᱠᱴᱟ, ᱚᱠᱟ ᱯᱷᱳᱴᱳ ᱟᱯᱮ ᱯᱮ ᱮᱢ ᱢᱟ ᱢᱮᱱᱛᱮ᱾ ᱛᱚ ᱯᱷᱳᱴᱳ ᱥᱤᱞᱮᱠᱴ ᱞᱟᱹᱜᱤᱫ ᱠᱷᱟᱱ ᱟᱯᱮ ᱚᱱᱠᱟ ᱥᱤᱞᱮᱠᱴ ᱟᱯᱮ, ᱮᱸᱰᱮ ᱠᱷᱚᱱ ᱛᱮ ᱮᱰ ᱨᱮᱯᱮ ᱠᱞᱤᱠᱟ᱾ ᱮᱸᱰᱮ ᱠᱷᱚᱱ ᱛᱮ ᱱᱚᱣᱟ ᱟᱯᱮ ᱧᱚᱜ ᱟᱯᱮ᱾ ᱛᱚ ᱧᱮᱞ ᱢᱮ, ᱱᱚᱰᱮ ᱯᱷᱳᱴᱳ ᱨᱮᱱᱟᱝ ᱡᱟᱦᱟᱸ ᱡᱮ ᱢᱤᱫ ᱯᱟᱥᱴᱟ ᱦᱮᱸᱫᱮ ᱜᱮ ᱧᱮᱞᱚᱜ ᱠᱟᱱᱟ, ᱚᱱᱟ ᱦᱚᱸ ᱟᱯᱮ ᱠᱞᱤᱭᱟᱨ ᱠᱮᱭᱟ ᱯᱮ᱾ ᱛᱚ ᱯᱩᱭᱞᱩ ᱟᱯᱮ ᱱᱚᱣᱟ ᱢᱟᱲᱟᱝ ᱤᱭᱟᱹ ᱞᱮᱯᱮ ᱡᱮ ᱱᱚᱣᱟ ᱵᱮᱠᱜᱨᱟᱣᱩᱱᱰ ᱡᱟᱦᱟᱸ ᱱᱚᱣᱟ ᱨᱮᱱᱟᱝ ᱯᱷᱳᱴᱳ ᱢᱮᱱᱟᱜᱼᱟ, ᱚᱱᱟ ᱨᱮᱱᱟᱝ ᱵᱮᱠᱜᱨᱟᱣᱩᱱᱰ ᱟᱯᱮ ᱨᱤᱢᱩᱵᱷ ᱯᱮ, ᱮᱸᱰᱮ ᱠᱷᱚᱱ ᱛᱮ ᱟᱯᱮ ᱟᱡᱟᱜ ᱯᱷᱮᱥ ᱚᱱᱟ ᱯᱮ ᱞᱟᱭᱤᱴᱟ᱾ ᱛᱚ ᱱᱚᱰᱮ ᱠᱟᱴ ᱟᱣᱩᱴ ᱚᱞ ᱟᱠᱟᱱᱟ, ᱚᱱᱟ ᱨᱮ ᱟᱯᱮ ᱠᱞᱤᱠ ᱯᱮ, ᱟᱯᱮ ᱡᱩᱫᱤ ᱯᱮ ᱵᱮᱱᱟᱣᱮᱜᱼᱟ᱾ ᱚᱱᱟ ᱠᱟᱴ ᱟᱣᱩᱴ ᱨᱮ ᱠᱞᱤᱠ ᱛᱮ ᱦᱩᱭ ᱟᱯᱮᱭᱟ᱾ ᱮᱸᱰᱮ ᱠᱷᱚᱱ ᱛᱮ ᱱᱚᱰᱮ ᱯᱟᱨᱥᱚᱱ ᱚᱞ ᱟᱠᱟᱱᱟ, ᱯᱟᱨᱥᱚᱱ ᱨᱮ ᱟᱯᱮ ᱠᱞᱤᱠ ᱯᱮ᱾ ᱚᱱᱟ ᱨᱮᱯᱮ ᱠᱞᱤᱠ ᱠᱷᱟᱱ ᱡᱟᱦᱟᱸ ᱜᱮ ᱯᱷᱳᱴᱳ ᱠᱟᱱᱟᱭ, ᱩᱱᱤᱭᱟᱜ ᱥᱩᱢᱩᱝ ᱜᱮ ᱟᱯᱮ ᱱᱚᱰᱮ ᱯᱮ ᱢᱟᱨᱠᱤᱝᱟ᱾ ᱛᱚ ᱮᱸᱰᱮ ᱠᱷᱚᱱ ᱛᱮ ᱧᱮᱞ ᱢᱮ, ᱛᱤᱱᱟᱹᱜ ᱜᱟᱱ ᱵᱟᱭ ᱥᱮᱴᱮᱨ ᱟᱠᱟᱱᱟ, ᱚᱱᱟ ᱠᱚ ᱟᱯᱮ ᱯᱮ ᱠᱟᱴ ᱞᱟᱹᱜᱤᱫ ᱯᱮ ᱤᱭᱟᱹ ᱫᱟᱲᱮᱭᱟᱜᱼᱟ᱾ ᱯᱷᱨᱮᱱᱰ, ᱦᱩᱭᱱᱟ᱾ ᱤᱱᱟᱹ ᱛᱟᱭᱚᱢ ᱪᱮᱫ ᱯᱮ ᱪᱤᱠᱟᱹᱭᱟ? ᱟᱯᱮ ᱥᱮᱵᱷ ᱚᱞ ᱠᱟᱜᱼᱟ, ᱚᱱᱟ ᱨᱮᱯᱮ ᱠᱞᱤᱠᱟ᱾ ᱥᱮᱵᱷ ᱨᱮ ᱠᱞᱤᱠ ᱠᱷᱟᱱ ᱧᱮᱞ ᱢᱮ, ᱦᱮᱡ ᱮᱱᱟ᱾ ᱛᱚ ᱛᱤᱱᱟᱹᱜ ᱜᱟᱱ ᱟᱨᱜᱮ ᱦᱳᱣᱟᱭᱤᱴ ᱪᱤᱱᱦᱟᱹ ᱛᱟᱦᱮᱸᱭᱮᱱᱟ, ᱚᱱᱟ ᱟᱨᱜᱮ ᱨᱤᱢᱩᱵᱷ ᱧᱚᱜᱟ᱾ ᱪᱮᱫ ᱪᱤᱠᱟᱹᱭᱟ? ᱤᱨᱮᱡᱽ ᱚᱞ ᱠᱟᱜᱼᱟ, ᱚᱱᱟ ᱨᱮ ᱠᱞᱤᱠ ᱢᱟ᱾ ᱦᱩᱭᱱᱟ᱾ ᱛᱚ ᱤᱱᱟᱹ ᱛᱟᱭᱚᱢ ᱨᱟᱭᱤᱴ ᱨᱮ ᱠᱞᱤᱠ ᱢᱟ᱾ ᱨᱟᱭᱤᱴ ᱨᱮ ᱠᱞᱤᱠ ᱠᱟᱛᱮ ᱯᱷᱨᱮᱱᱰ, ᱛᱚ ᱚᱱᱟ ᱦᱩᱭᱮᱱ ᱯᱚᱨᱮ ᱟᱨ ᱢᱤᱫᱴᱤᱡ ᱯᱷᱳᱴᱳ ᱤᱧ ᱮᱰ ᱮᱜᱼᱟ᱾ ᱛᱚ ᱱᱤᱛᱚᱝ ᱫᱚ ᱤᱧ ᱠᱩᱲᱤᱭᱟᱜ ᱯᱷᱳᱴᱳᱧ ᱮᱰᱮᱜᱼᱟ᱾ ᱛᱚ ᱧᱮᱞ ᱢᱮ, ᱟᱯᱮ ᱤᱨᱮᱡᱽ ᱨᱮ ᱠᱞᱤᱠ ᱯᱮ᱾ ᱤᱨᱮᱡᱽ ᱨᱮ ᱠᱞᱤᱠ ᱠᱟᱛᱮ ᱯᱮᱨᱥᱚᱱ ᱚᱞ ᱠᱚᱜᱼᱟ ᱞᱮᱸᱜᱟ ᱢᱩᱪᱟᱹᱫ ᱥᱮᱫ ᱨᱮ, ᱮᱦᱚᱵ ᱥᱮᱫ ᱨᱮ, ᱚᱱᱟ ᱯᱮᱨᱥᱚᱱ ᱨᱮ ᱟᱯᱮ ᱠᱞᱤᱠ ᱯᱮ᱾ ᱮᱰ ᱠᱟᱛᱮ ᱱᱚᱣᱟ ᱰᱷᱮᱨ ᱡᱩᱢ ᱟᱠᱟᱱᱟ, ᱱᱟᱥᱮᱱᱟᱜ ᱤᱭᱟᱹ ᱧᱚᱜ ᱯᱮ᱾ ᱛᱚ ᱦᱩᱭᱱᱟ, ᱧᱮᱞ ᱢᱟ᱾ ᱛᱚ ᱤᱱᱟᱹ ᱛᱟᱭᱚᱢ ᱟᱯᱮ ᱪᱮᱫ ᱯᱮ ᱪᱤᱠᱟᱹᱭᱟ, ᱱᱚᱣᱟ ᱨᱟᱭᱤᱴ ᱨᱮ ᱠᱞᱤᱠ ᱯᱮ᱾ ᱦᱩᱭᱱᱟ ᱚᱱᱟ᱾ ᱮᱸᱰᱮ ᱠᱷᱚᱱ ᱛᱮ ᱱᱤᱛᱚᱝ ᱟᱯᱮ ᱟᱨᱜᱮ ᱥᱚᱨᱴ, ᱢᱟᱱᱮ ᱟᱫᱷᱟ ᱯᱷᱳᱴᱳ ᱟᱯᱮ ᱯᱮ ᱮᱰ ᱠᱮᱭᱟ᱾ ᱛᱚ ᱤᱧ ᱫᱚ ᱱᱤᱛᱚᱝ ᱯᱷᱳᱴᱳ ᱱᱚᱰᱮ ᱤᱧ ᱢᱤᱫᱴᱮᱡ ᱮᱰᱟ ᱡᱮ ᱵᱷᱤᱞᱤᱭᱟᱱᱟᱜ ᱥᱤᱞᱮᱠᱴ ᱢᱟ, ᱮᱸᱰᱮ ᱠᱷᱚᱱ ᱛᱮ ᱮᱰ ᱢᱟ᱾ ᱮᱸᱰᱮ ᱠᱷᱚᱱ ᱛᱮ ᱱᱚᱰᱮ ᱪᱮᱛᱟᱱ ᱨᱮ ᱤᱨᱮᱡᱽ ᱚᱯᱥᱚᱱ ᱢᱮᱱᱟᱜᱼᱟ, ᱚᱱᱟ ᱨᱮ ᱠᱞᱤᱠ ᱠᱟᱛᱮ ᱯᱮᱨᱥᱚᱱ ᱨᱮ ᱠᱞᱤᱠ ᱢᱟ᱾ ᱯᱷᱨᱮᱱᱰ, ᱛᱚ ᱦᱩᱭᱱᱟ, ᱧᱮᱞ ᱢᱟ᱾ ᱛᱚ ᱟᱯᱮ ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ, ᱡᱟᱦᱟᱸ ᱯᱳᱥᱴᱟᱨ ᱵᱮᱱᱟᱣ ᱛᱤᱧ? ᱛᱚ ᱟᱯᱮ ᱧᱮᱞ ᱯᱮ, ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱯᱮ᱾ ᱟᱨᱜᱮ ᱢᱮᱱᱟᱜ ᱜᱮᱭᱟ ᱵᱟᱹᱠᱤ, ᱵᱟᱭ ᱪᱟᱵᱟ ᱟᱠᱟᱱᱟ᱾ ᱮᱸᱰᱮ ᱠᱷᱚᱱ ᱛᱮ ᱨᱟᱭᱤᱴ ᱨᱮ ᱠᱞᱤᱠ ᱯᱮ, ᱮᱸᱰᱮ ᱠᱷᱚᱱ ᱛᱮ ᱱᱚᱣᱟ ᱟᱯᱮ ᱥᱮᱵᱷ ᱯᱮ, ᱤᱧ ᱥᱮᱵᱷ ᱠᱮᱜᱼᱟ᱾ ᱮᱸᱰᱮ ᱠᱷᱚᱱ ᱛᱮ ᱵᱮᱠ ᱦᱤᱡᱩᱜ ᱢᱟ ᱟᱨ ᱢᱤᱫᱴᱤᱡ ᱮᱯ ᱨᱮ, ᱚᱱᱟ ᱫᱚ ᱥᱟᱢᱵᱟᱣᱟ, ᱡᱟᱦᱟᱸ ᱠᱤ ᱞᱟᱭᱤᱴᱨᱩᱢ, ᱚᱱᱟᱨᱮ ᱠᱞᱤᱠ ᱯᱮ᱾ ᱚᱱᱟᱨᱮ ᱠᱞᱤᱠ ᱠᱟᱛᱮ ᱱᱚᱰᱮ ᱮᱰ ᱯᱮ ᱚᱱᱟ ᱯᱷᱳᱴᱳ᱾ ᱛᱚ ᱤᱱᱟᱹ ᱛᱟᱭᱚᱢ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱛᱚ ᱧᱮᱞ ᱢᱟ, ᱱᱤᱛᱚᱝ ᱡᱚᱛᱚ ᱦᱚᱲᱟᱜ ᱢᱮᱫ ᱠᱟᱹᱡ ᱵᱷᱤᱱᱟᱹ ᱵᱷᱤᱱᱟᱹ ᱧᱮᱞᱚᱜ ᱠᱟᱱᱟ, ᱢᱮᱫᱦᱟ ᱪᱚ ᱠᱟᱞᱟᱨ᱾ ᱛᱚ ᱚᱱᱟ ᱟᱯᱮ ᱪᱮᱫ ᱞᱮᱠᱟ ᱨᱮᱯᱮ ᱥᱚᱢᱟᱱ ᱚᱪᱚᱭᱟ? ᱛᱚ ᱧᱮᱞ ᱢᱟ, ᱯᱷᱨᱮᱱᱰ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ, ᱟᱨ ᱵᱷᱤᱰᱤᱭᱳ ᱞᱟᱭᱤᱠ ᱢᱟ, ᱥᱮᱭᱟᱨ ᱢᱟ, ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱟ, ᱮᱸᱰᱮ ᱠᱷᱚᱱ ᱛᱮ ᱵᱮᱞ ᱟᱭᱠᱚᱱ ᱦᱤᱡᱩᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱢᱟ᱾ ᱛᱚ ᱤᱧ ᱡᱟᱦᱟᱸ ᱛᱤᱱ ᱜᱮ ᱵᱷᱤᱰᱤᱭᱳ ᱠᱚᱧ ᱟᱯᱞᱳᱰᱟ, ᱟᱯᱮ ᱴᱷᱮᱱ ᱥᱮᱴᱮᱨᱚᱜᱼᱟ ᱱᱳᱴᱤᱯᱷᱤᱠᱮᱥᱚᱱ ᱤᱫᱤ ᱠᱟᱛᱮ᱾ ᱢᱟ ᱛᱚᱵᱮ, ᱡᱚᱭ ᱦᱤᱱᱫ᱾